ᱡᱚᱦᱟᱨ ᱜᱮ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱨᱮ᱾ ᱟᱯᱮ ᱡᱚᱛᱚ ᱥᱟᱱᱛᱟᱲ ᱟᱹᱫᱤᱵᱟᱹᱥᱤ ᱵᱚᱭᱦᱟ, ᱛᱮᱦᱮᱧ ᱟᱨᱚ ᱚᱱᱠᱟ ᱜᱮ ᱱᱟᱯᱟᱭ ᱟᱨ ᱢᱤᱫᱴᱮᱱ ᱯᱚᱭᱮᱢ, ᱢᱟᱱᱮ ᱚᱱᱚᱬᱦᱮᱧ ᱟᱹᱜᱩ ᱟᱠᱟᱫ ᱛᱟᱵᱚᱱᱟ᱾ ᱛᱚᱵᱮ ᱱᱚᱣᱟ ᱦᱚᱸᱧ ᱟᱯᱮᱧ ᱞᱟᱹᱭ ᱥᱚᱫᱚᱨ ᱵᱚᱱᱟ, ᱟᱨ ᱱᱚᱣᱟ ᱦᱚᱸ ᱟᱹᱰᱤ ᱱᱟᱯᱟᱭ ᱛᱮ ᱟᱸᱡᱚᱢ ᱛᱟᱵᱚᱱ ᱯᱮ᱾ ᱱᱚᱣᱟ ᱵᱷᱤᱰᱤᱭᱳ ᱟᱞᱚᱯᱮ ᱥᱠᱤᱯ ᱛᱟᱵᱚᱱᱟ, ᱟᱨ ᱵᱟᱝᱠᱷᱟᱱ ᱱᱚᱣᱟ ᱯᱚᱭᱮᱢ, ᱱᱚᱣᱟ ᱚᱱᱚᱬᱦᱮ ᱨᱮᱱᱟᱜ ᱜᱩᱱ ᱟᱨ ᱢᱟᱱᱮ ᱫᱚ ᱵᱟᱯᱮ ᱵᱩᱡᱷᱟᱹᱣ ᱛᱟᱵᱚᱱᱟ᱾ ᱚᱱᱟ ᱤᱭᱟᱹᱛᱮ ᱟᱹᱰᱤ ᱱᱟᱯᱟᱭ ᱵᱟᱲᱮ ᱛᱮ ᱟᱸᱡᱚᱢ ᱛᱟᱵᱚᱱ ᱯᱮ, ᱟᱨ ᱱᱟᱯᱟᱭ ᱛᱮᱜᱮ ᱟᱸᱡᱚᱢ ᱯᱮ, ᱡᱟᱦᱟᱸ ᱛᱮᱫᱚ ᱟᱯᱮ ᱯᱮ ᱱᱟᱯᱟᱭ ᱵᱟᱲᱮ ᱯᱮ ᱵᱩᱡᱷᱟᱹᱣ ᱫᱟᱲᱮᱭᱟᱜ᱾ ᱛᱚ ᱢᱟ ᱮᱱᱠᱷᱟᱱ ᱛᱚᱵᱮ ᱱᱚᱣᱟ ᱵᱚᱱ ᱮᱛᱚᱦᱚᱵ ᱞᱟᱹᱜᱤᱫ᱾ ᱛᱚ ᱮᱛᱚᱦᱚᱵᱮᱫ ᱛᱟᱵᱚᱱᱟᱹᱧ᱾ ᱟᱨ ᱱᱚᱣᱟ ᱚᱱᱚᱬᱦᱮ, ᱱᱚᱣᱟ ᱯᱚᱭᱮᱢ ᱨᱮᱱᱟᱜ ᱦᱮᱰᱤᱝ ᱫᱚ ᱦᱩᱭᱩᱜ ᱠᱟᱱᱟ ᱟᱞᱚᱢ ᱫᱚᱦᱚᱭ ᱡᱤᱣᱤ ᱨᱮ ᱵᱚᱛᱚᱨ᱾ ᱟᱞᱚᱢ ᱫᱚᱦᱚᱭ ᱡᱤᱣᱤ ᱨᱮ ᱵᱚᱛᱚᱨ᱾ ᱛᱚ ᱟᱸᱡᱚᱢ ᱛᱟᱵᱚᱱ ᱯᱮ, ᱱᱚᱣᱟ ᱦᱮᱰᱤᱝ ᱛᱮᱜᱮ ᱯᱮ ᱵᱩᱡᱷᱟᱹᱣ ᱮᱫᱟ ᱡᱮ ᱪᱮᱫ ᱠᱟᱱᱟ᱾ ᱛᱚᱵᱮᱧ ᱞᱟᱹᱭᱮᱫ ᱛᱟᱵᱚᱱᱟ, ᱟᱞᱚᱢ ᱫᱚᱦᱚᱭ ᱡᱤᱣᱤ ᱨᱮ ᱵᱚᱛᱚᱨ᱾ ᱟᱞᱚᱢ ᱫᱚᱦᱚᱭ ᱡᱤᱣᱤ ᱨᱮ ᱵᱚᱛᱚᱨ᱾ ᱫᱮ ᱵᱚᱭᱦᱟ, ᱫᱮᱞᱟ ᱵᱚᱭᱦᱟ, ᱥᱚᱢᱟᱡᱽ ᱵᱟᱧᱪᱟᱣ ᱞᱟᱹᱜᱤᱫ ᱛᱟᱦᱮᱱ ᱢᱮ ᱥᱚᱱᱛᱚᱨ᱾ ᱫᱤᱠᱩ ᱯᱩᱥᱤ ᱥᱟᱶ ᱞᱟᱹᱲᱦᱟᱹᱭ ᱞᱟᱹᱜᱤᱫ ᱟᱞᱚᱢ ᱫᱚᱦᱚᱭ ᱡᱤᱣᱤ ᱨᱮ ᱵᱚᱛᱚᱨ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱟᱹᱨᱤᱪᱟᱹᱞᱤ ᱫᱚᱦᱚᱭ ᱛᱟᱢ ᱥᱚᱫᱚᱨ᱾ ᱦᱟᱹᱱᱤ ᱱᱟᱹᱭᱟᱜ ᱠᱟᱛᱷᱟ ᱛᱮ ᱟᱞᱚᱢ ᱫᱚᱦᱚᱭ ᱡᱤᱣᱤ ᱨᱮ ᱵᱚᱛᱚᱨ᱾ ᱮᱵᱷᱮᱱᱚᱜ ᱯᱮ ᱟᱹᱫᱤᱵᱟᱹᱥᱤ, ᱟᱹᱛᱩ ᱴᱚᱞᱟ ᱨᱮᱱ ᱟᱨ ᱵᱟᱡᱟᱨ ᱥᱚᱦᱚᱨ, ᱟᱢᱟᱜ ᱥᱚᱢᱟᱡᱽ ᱥᱩᱥᱟᱹᱨ ᱞᱟᱹᱜᱤᱫ ᱟᱞᱚᱢ ᱫᱚᱦᱚᱭ ᱡᱤᱣᱤ ᱨᱮ ᱵᱚᱛᱚᱨ᱾ ᱥᱚᱦᱨᱟᱭ ᱯᱚᱨᱚᱵᱽ ᱦᱤᱡᱩᱜ ᱜᱮᱭᱟ ᱵᱚᱪᱷᱚᱨ ᱵᱚᱪᱷᱚᱨ, ᱨᱟᱹᱥᱠᱟᱹ ᱡᱚᱝᱟᱜ ᱢᱮ, ᱢᱮᱱᱠᱷᱟᱱ ᱟᱞᱚᱢ ᱫᱚᱦᱚᱭ ᱡᱤᱣᱤ ᱨᱮ ᱵᱚᱛᱚᱨ᱾ ᱪᱟᱦᱮ ᱟᱠᱟᱞ, ᱪᱟᱦᱮ ᱥᱟᱶᱟᱭ ᱡᱷᱚᱵᱚᱨ ᱡᱷᱚᱵᱚᱨ, ᱪᱟᱥᱵᱟᱥ ᱵᱟᱝ ᱦᱩᱭᱩᱜ ᱨᱮᱦᱚᱸ ᱟᱞᱚᱢ ᱫᱚᱦᱚᱭ ᱡᱤᱣᱤ ᱨᱮ ᱵᱚᱛᱚᱨ᱾ ᱫᱤᱱ ᱢᱟᱦᱟ ᱪᱟᱞᱟᱜ ᱛᱮᱜᱮ ᱛᱟᱦᱮᱱᱟ, ᱪᱟᱸᱫᱚ ᱦᱤᱡᱩᱜ ᱛᱮᱜᱮ ᱛᱟᱦᱮᱱᱟ ᱵᱷᱟᱫᱚᱨ᱾ ᱡᱚᱢ ᱧᱩ ᱵᱟᱝ ᱠᱩᱞᱟᱹᱜ ᱨᱮᱦᱚᱸ ᱟᱞᱚᱢ ᱫᱚᱦᱚᱭ ᱡᱤᱣᱤ ᱨᱮ ᱵᱚᱛᱚᱨ᱾ ᱞᱟᱹᱭ ᱥᱟᱰᱮ ᱢᱮ ᱜᱚᱴᱟ ᱫᱤᱥᱚᱢ ᱨᱟᱹᱥᱠᱟᱹ ᱠᱷᱚᱵᱚᱨ, ᱦᱚᱲ ᱥᱟᱞᱟᱜ ᱨᱚᱯᱚᱲ ᱞᱟᱹᱜᱤᱫ ᱟᱞᱚᱢ ᱫᱚᱦᱚᱭ ᱡᱤᱣᱤ ᱨᱮ ᱵᱚᱛᱚᱨ᱾ ᱟᱞᱚᱢ ᱫᱚᱦᱚᱭ ᱡᱤᱣᱤ ᱨᱮ ᱵᱚᱛᱚᱨ᱾ ᱛᱚᱵᱮ ᱢᱟ, ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ? ᱚᱠᱟ ᱞᱮᱠᱟ ᱱᱚᱣᱟ ᱚᱱᱚᱬᱦᱮ ᱪᱮᱫ ᱞᱮᱠᱟᱧ ᱚᱞ ᱠᱟᱫᱟ? ᱡᱩᱫᱤ ᱱᱟᱯᱟᱭ ᱯᱮ ᱵᱩᱡᱷᱟᱹᱣ ᱠᱮᱫ ᱛᱟᱵᱚᱱᱟ, ᱛᱚᱵᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ᱾ ᱟᱨ ᱡᱩᱫᱤ ᱵᱟᱹᱲᱤᱡ ᱯᱮ ᱵᱩᱡᱷᱟᱹᱣ ᱠᱮᱫᱟ, ᱚᱱᱟ ᱞᱟᱹᱜᱤᱫ ᱤᱧ ᱥᱮᱱ ᱠᱷᱚᱱ ᱟᱹᱰᱤ ᱟᱹᱰᱤ ᱤᱠᱟᱹ᱾ ᱟᱨ ᱡᱩᱫᱤ ᱱᱟᱯᱟᱭ ᱯᱮ ᱵᱩᱡᱷᱟᱹᱣ ᱠᱮᱫ ᱛᱟᱵᱚᱱᱟ, ᱤᱧ ᱥᱮᱫ ᱠᱷᱚᱱ ᱟᱹᱰᱤ ᱟᱹᱰᱤ ᱫᱩᱞᱟᱹᱲ ᱥᱟᱨᱦᱟᱣ᱾ ᱢᱟ ᱟᱪᱪᱷᱟ, ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ᱾ ᱟᱨᱚ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱡᱚᱦᱟᱨ᱾